ᱡᱚᱦᱟᱨ ᱜᱮ ᱡᱚᱛᱚ ᱜᱚ ᱵᱟᱵᱟ ᱵᱚᱭᱦᱟ ᱢᱤᱥᱨᱟ ᱠᱚ᱾ ᱛᱤᱦᱤᱧ ᱨᱮᱞ ᱛᱷᱟᱱᱟ ᱵᱳᱠᱟᱨᱳ ᱨᱮ ᱟᱵᱚᱨᱮᱱ ᱡᱟᱱᱮ ᱢᱟᱱᱮ ᱡᱩᱵᱽᱞᱤ ᱥᱴᱟᱨ ᱨᱚᱵᱤ ᱦᱟᱸᱥᱫᱟᱭ ᱥᱮᱴᱮᱨ ᱟᱠᱟᱱᱟ᱾ ᱟᱫᱚ ᱨᱚᱵᱤ ᱦᱟᱸᱥᱫᱟ ᱪᱮᱫᱟᱜ ᱥᱮᱴᱮᱨ ᱟᱠᱟᱱᱟ ᱱᱚᱣᱟ ᱛᱷᱟᱱᱟ, ᱱᱚᱣᱟ ᱫᱚ ᱯᱨᱮᱢ ᱫᱟᱫᱟ ᱜᱮ ᱞᱟᱹᱭ ᱥᱚᱫᱚᱨ ᱟᱵᱚᱱᱟ᱾ ᱡᱚᱦᱟᱨ ᱜᱮ ᱥᱟᱱᱟᱢ ᱠᱚ᱾ ᱤᱧ ᱱᱚᱣᱟ ᱛᱷᱟᱱᱟ ᱛᱮᱫᱚ ᱞᱟᱹᱠᱛᱤ ᱥᱟᱺᱦᱤᱡ ᱜᱤᱧ ᱥᱮᱴᱮᱨ ᱟᱠᱟᱱᱟ᱾ ᱟᱨ ᱯᱟᱨᱚᱢᱮᱱ ᱤᱧᱟᱹᱜ ᱡᱟᱛᱨᱟ ᱯᱨᱳᱜᱨᱟᱢ ᱨᱮ ᱯᱟᱨᱚᱢ ᱮᱯᱨᱤᱞ ᱢᱟᱹᱦᱱᱟᱹ ᱨᱮ ᱤᱧᱟᱹᱜ ᱢᱳᱵᱟᱭᱤᱞ ᱟᱫ ᱞᱮᱱᱟ᱾ ᱟᱨ ᱱᱚᱣᱟ ᱠᱚ ᱠᱷᱚᱵᱚᱨ ᱱᱩᱭ ᱵᱤᱥᱣᱟᱥ ᱵᱷᱟᱭᱤᱧ ᱞᱟᱹᱭ ᱟᱫᱮ ᱠᱷᱟᱱ ᱤᱧᱟᱹᱜ ᱟᱵᱮᱫᱚᱱ ᱦᱟᱛᱟᱣ ᱠᱮᱜᱼᱟᱭ ᱟᱨ ᱟᱹᱰᱤ ᱩᱥᱟᱹᱨᱟ ᱤᱧᱟᱹᱜ ᱢᱳᱵᱟᱭᱤᱞ ᱤᱧ ᱧᱟᱢ ᱠᱮᱜᱼᱟ᱾ ᱟᱨ ᱤᱧᱟᱹᱜ ᱠᱟᱹᱢᱤ ᱠᱷᱟᱹᱛᱤᱨ ᱛᱮ ᱥᱚᱢᱚᱭ ᱵᱟᱹᱧ ᱧᱟᱢ ᱞᱮᱫ ᱠᱷᱟᱹᱛᱤᱨ ᱟᱹᱰᱤ ᱫᱤᱱ ᱵᱟᱹᱧ ᱦᱮᱡ ᱫᱟᱲᱮᱭᱟᱜ ᱛᱟᱦᱮᱱᱟ᱾ ᱟᱨ ᱛᱤᱦᱤᱧ ᱥᱚᱢᱚᱭ ᱧᱟᱢ ᱠᱟᱛᱮ ᱱᱚᱰᱮᱧ ᱦᱮᱡ ᱟᱠᱟᱱᱟ᱾ ᱟᱨ ᱛᱤᱦᱤᱧ ᱫᱚ ᱱᱩᱭ ᱵᱤᱥᱣᱟᱥ ᱵᱷᱟᱭ ᱥᱟᱶᱛᱮ ᱱᱚᱣᱟ ᱛᱷᱟᱱᱟ ᱨᱮ ᱡᱟᱦᱟᱸ ᱛᱤᱱᱟᱹᱜ ᱜᱮ ᱥᱴᱟᱯ ᱢᱮᱱᱟᱜ ᱠᱚᱣᱟ, ᱤᱧ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱟᱨ ᱡᱟᱹᱥᱛᱤ ᱵᱟᱝ ᱢᱮᱱ ᱠᱟᱛᱮ ᱟᱨ ᱪᱮᱫ ᱤᱧ ᱢᱮᱱᱟ, ᱟᱨ ᱱᱚᱣᱟ ᱠᱷᱚᱱᱟᱜ ᱢᱟᱲᱟᱝ ᱥᱮᱱᱟᱜ ᱫᱚ ᱱᱩᱭ ᱵᱤᱥᱣᱟᱥ ᱵᱷᱟᱭ ᱜᱮ ᱞᱟᱹᱭ ᱥᱚᱫᱚᱨ ᱟᱵᱚᱱᱟᱭ᱾ ᱯᱟᱹᱦᱤᱞ ᱫᱚ ᱱᱚᱣᱟ ᱢᱳᱵᱟᱭᱤᱞ ᱦᱟᱢᱮᱴ ᱛᱟᱢ ᱟᱨ ᱱᱟᱯᱟᱭ ᱛᱮ ᱫᱚᱦᱚ ᱠᱟᱛᱟᱢ, ᱡᱮᱢᱚᱱ ᱜᱟᱯᱟ ᱫᱤᱱ ᱟᱨ ᱵᱟᱝ ᱦᱮᱡ ᱛᱟᱢ ᱱᱚᱣᱟ ᱛᱷᱟᱱᱟ ᱨᱮ᱾ ᱱᱚᱣᱟ ᱢᱳᱵᱟᱭᱤᱞ ᱵᱟᱠᱷᱨᱟ ᱜᱮ ᱵᱟᱨ ᱠᱟᱛᱷᱟᱧ ᱞᱟᱹᱭ ᱥᱚᱫᱚᱨ ᱟᱵᱚᱱᱟ᱾ ᱟᱵᱚᱣᱟᱜ ᱥᱚᱢᱟᱡᱽ ᱨᱮ ᱟᱹᱰᱤ ᱜᱟᱱ ᱚᱱᱠᱟ ᱢᱮᱱᱟᱜ ᱵᱚᱱᱟ ᱡᱮ ᱱᱚᱣᱟ ᱢᱳᱵᱟᱭᱤᱞ ᱵᱟᱠᱷᱨᱟ ᱛᱮ ᱥᱮ ᱚᱱᱟ ᱛᱷᱟᱱᱟ ᱢᱮᱴᱟᱨ ᱛᱮ ᱡᱟᱱᱠᱟᱨᱤ ᱨᱮᱱᱟᱜ ᱚᱵᱷᱟᱵᱽ ᱢᱮᱱᱟᱜᱼᱟ᱾ ᱟᱨ ᱱᱚᱣᱟ ᱠᱟᱹᱴᱤᱡ ᱠᱟᱹᱴᱤᱡ ᱡᱟᱱᱠᱟᱨᱤ ᱚᱵᱷᱟᱵᱽ ᱪᱚᱞᱛᱤ ᱛᱮ ᱟᱨ ᱠᱟᱹᱴᱤᱡ ᱠᱟᱹᱴᱤᱡ ᱜᱟᱹᱞᱛᱤ ᱪᱚᱞᱛᱤ ᱛᱮ ᱟᱵᱚᱨᱮᱱ ᱟᱹᱰᱤ ᱜᱟᱱ ᱡᱮᱞ ᱠᱚ ᱪᱟᱞᱟᱜ ᱠᱟᱱᱟ᱾ ᱡᱮᱭᱥᱮ ᱱᱚᱣᱟ ᱢᱳᱵᱟᱭᱤᱞ ᱨᱮᱱᱟᱜ ᱠᱟᱛᱷᱟ ᱜᱮ ᱠᱟᱹᱴᱤᱡ ᱪᱩᱞᱩᱝ ᱞᱟᱹᱭ ᱵᱚᱱ ᱠᱟᱱᱟ᱾ ᱡᱟᱦᱟᱸᱭ ᱴᱷᱮᱡ ᱜᱮ ᱢᱟᱨᱮ ᱢᱳᱵᱟᱭᱤᱞ ᱪᱟᱦᱮ ᱱᱟᱣᱟ ᱢᱳᱵᱟᱭᱤᱞ, ᱡᱟᱦᱟᱸᱭ ᱵᱟᱵᱚᱱ ᱴᱷᱤᱠᱟᱹᱣ ᱟᱠᱟᱫᱮᱭᱟ, ᱡᱟᱦᱟᱸᱭ ᱡᱮᱭᱥᱮ ᱡᱟᱱ ᱯᱟᱦᱪᱟᱱ ᱵᱟᱹᱱᱩᱜᱼᱟ, ᱩᱱᱤ ᱥᱮᱞᱮ ᱯᱚᱨᱤᱪᱚᱭ ᱵᱟᱹᱱᱩᱜᱼᱟ, ᱥᱮ ᱟᱱᱡᱟᱱ ᱦᱚᱲ ᱠᱟᱱᱟ, ᱩᱱᱤ ᱴᱷᱮᱡ ᱫᱚ ᱪᱟᱦᱮ ᱱᱟᱣᱟ ᱢᱳᱵᱟᱭᱤᱞ ᱪᱟᱦᱮ ᱢᱟᱨᱮ ᱢᱳᱵᱟᱭᱤᱞ ᱦᱟᱛᱟᱣ ᱞᱟᱹᱠᱛᱤ ᱮᱠᱫᱚᱢ ᱜᱮ ᱵᱟᱝ ᱠᱟᱱᱟ᱾ ᱪᱮᱫᱟᱜ ᱡᱮ ᱟᱹᱰᱤ ᱜᱟᱱ ᱱᱚᱝᱠᱟᱱᱟᱜ ᱢᱳᱵᱟᱭᱤᱞ ᱠᱩᱢᱵᱽᱲᱩ ᱠᱟᱛᱮ ᱟᱵᱚᱨᱮᱱ ᱵᱚᱭᱦᱟ ᱥᱮ ᱢᱤᱥᱨᱟ ᱴᱷᱮᱡ ᱠᱚ ᱟᱹᱠᱷᱨᱤᱧ ᱠᱟᱜ ᱠᱟᱱᱟ᱾ ᱟᱨ ᱩᱱᱠᱩ ᱵᱟᱲᱟᱭ ᱦᱚᱸ ᱵᱟᱠᱚ ᱵᱟᱲᱟᱭᱟ, ᱟᱹᱰᱤ ᱥᱟᱥᱛᱟ ᱫᱚᱨ ᱛᱮᱠᱚ ᱟᱹᱠᱷᱨᱤᱧ ᱠᱟᱠᱚ ᱠᱟᱱᱟ, ᱟᱹᱠᱷᱨᱤᱧ ᱠᱟᱜ ᱠᱟᱱᱟ ᱠᱚ, ᱟᱹᱰᱤ ᱥᱟᱥᱛᱟ ᱫᱚᱨ ᱛᱮᱠᱚ ᱟᱹᱠᱷᱨᱤᱧ ᱠᱟᱜ ᱠᱟᱱᱟ᱾ ᱟᱨ ᱱᱚᱣᱟ ᱢᱳᱵᱟᱭᱤᱞ ᱠᱚ ᱠᱩᱢᱵᱽᱲᱩ ᱢᱳᱵᱟᱭᱤᱞ ᱛᱟᱦᱮᱱ ᱠᱟᱱᱟ᱾ ᱟᱫᱚ ᱡᱮᱢᱚᱱ ᱟᱢ ᱱᱚᱣᱟ ᱡᱩᱫᱤ ᱠᱩᱢᱵᱽᱲᱩ ᱢᱳᱵᱟᱭᱤᱞ ᱠᱟᱱᱟ, ᱡᱮᱢᱚᱱ ᱟᱢᱟᱜ ᱥᱤᱢᱮᱢ, ᱟᱯᱱᱟᱨ ᱥᱤᱢᱮᱢ ᱤᱭᱩᱡᱟ, ᱥᱮ ᱱᱚᱣᱟ ᱨᱮᱢ ᱥᱤᱢ ᱞᱟᱜᱟᱣ ᱠᱟᱛᱮ ᱡᱟᱦᱟᱸ ᱨᱮᱢ ᱯᱷᱳᱱᱟ, ᱛᱚ ᱟᱢᱟᱜ ᱥᱤᱢ ᱞᱟᱜᱟᱣ ᱞᱮᱱ ᱠᱷᱟᱡ ᱜᱮ ᱛᱩᱨᱟᱹᱱᱛ ᱛᱷᱟᱱᱟ ᱨᱮᱱ ᱥᱚᱯᱛᱟ 10 ᱫᱤᱱ ᱵᱷᱤᱛᱨᱤ ᱟᱢ ᱴᱷᱮᱱ ᱠᱚ ᱦᱤᱡᱩᱜᱼᱟ᱾ ᱟᱨ ᱟᱢᱟᱜ ᱱᱚᱝᱠᱟᱱ ᱥᱛᱷᱤᱛᱤ ᱦᱩᱭᱩᱜᱼᱟ ᱡᱮ ᱡᱮᱞ ᱦᱚᱸ ᱪᱟᱞᱟᱣ ᱦᱩᱭᱩᱜ ᱛᱟᱢᱟ᱾ ᱟᱫᱚ ᱚᱱᱟ ᱤᱭᱟᱹᱛᱮ ᱡᱩᱫᱤ ᱢᱳᱵᱟᱭᱤᱞ ᱵᱚᱱ ᱦᱟᱛᱟᱣᱟ ᱡᱟᱦᱟᱸᱭ ᱴᱷᱮᱡ ᱜᱮ, ᱛᱚ ᱡᱟᱱ ᱯᱟᱦᱪᱟᱱ ᱦᱚᱲ ᱴᱷᱮᱡ ᱵᱚᱱ ᱦᱟᱛᱟᱣᱟ, ᱭᱟ ᱫᱚᱠᱟᱱ ᱨᱮᱵᱚᱱ ᱦᱟᱛᱟᱣᱟ, ᱥᱮ ᱡᱟᱦᱟᱸ ᱨᱮᱜᱮ ᱵᱚᱱ ᱦᱟᱛᱟᱣᱟ, ᱠᱟᱜᱚᱡᱽ ᱨᱚᱥᱤᱫ ᱫᱚ ᱮᱠᱫᱚᱢ ᱦᱟᱛᱟᱣ ᱞᱟᱹᱠᱛᱤ ᱠᱟᱱᱟ᱾ ᱟᱨ ᱵᱟᱝᱠᱷᱟᱡ ᱫᱚ ᱠᱟᱹᱴᱤᱡ ᱠᱟᱹᱴᱤᱡ ᱜᱟᱹᱞᱛᱤ ᱨᱮᱜᱮ ᱟᱹᱰᱤ ᱵᱤᱯᱚᱫ ᱨᱮᱵᱚᱱ ᱯᱟᱲᱟᱜᱼᱟ᱾ ᱟᱹᱰᱤ ᱫᱩᱠ ᱨᱮᱱᱟᱜ ᱠᱟᱛᱷᱟ, ᱦᱚᱞᱟ ᱢᱟᱦᱫᱮᱨ ᱜᱮ ᱢᱤᱫᱴᱮᱱ ᱟᱵᱚᱨᱮᱱ ᱥᱟᱱᱛᱟᱞ ᱜᱚᱜᱚ ᱡᱮᱞᱤᱧ ᱵᱷᱮᱡᱟ ᱠᱟᱫᱮᱭᱟ᱾ ᱟᱹᱰᱤ ᱠᱚᱥᱴᱚ ᱜᱤᱧ ᱟᱹᱭᱠᱟᱹᱣ ᱠᱮᱫᱟ, ᱞᱮᱠᱤᱱ ᱪᱤᱠᱟᱭᱟᱢ, ᱥᱤᱥᱴᱮᱢ ᱜᱮ ᱚᱱᱠᱟ᱾ ᱩᱱᱤ ᱡᱟᱦᱟᱸᱭ ᱴᱷᱮᱡ ᱢᱳᱵᱟᱭᱤᱞ ᱦᱟᱛᱟᱣ ᱞᱮᱫᱟ, ᱟᱹᱰᱤ ᱥᱟᱥᱛᱟ ᱛᱮ ᱦᱟᱛᱟᱣ ᱞᱮᱫᱟ, 2000 ᱛᱮ ᱦᱟᱛᱟᱣ ᱠᱮᱫᱟ, ᱢᱚᱡᱽ ᱢᱳᱵᱟᱭᱤᱞ ᱛᱟᱦᱮᱸ ᱠᱟᱱᱟ᱾ ᱩᱱᱤ ᱢᱮᱛᱟ ᱫᱮᱭᱟᱭ ᱡᱮ, "ᱱᱚᱣᱟ ᱢᱳᱵᱟᱭᱤᱞ ᱫᱚᱦᱚᱭ ᱢᱮ, ᱤᱧ ᱴᱷᱮᱡ ᱯᱚᱭᱥᱟ ᱵᱟᱹᱱᱩᱜᱼᱟ, ᱢᱤᱫ ᱥᱚᱯᱛᱟ ᱦᱮᱡ ᱠᱟᱛᱮ ᱱᱚᱣᱟ ᱢᱳᱵᱟᱭᱤᱞ ᱪᱷᱚᱲᱟᱣ ᱠᱟᱛᱮᱧ ᱪᱟᱞᱟᱜᱼᱟ, ᱥᱮ ᱟᱢ ᱯᱚᱭᱥᱟ 2000 ᱴᱟᱠᱟᱧ ᱮᱢᱟᱢᱟ ᱟᱨ ᱤᱫᱤ ᱠᱟᱛᱮ ᱜᱤᱧ ᱢᱳᱵᱟᱭᱤᱞ᱾" ᱢᱮᱱᱠᱷᱟᱱ ᱦᱤᱡᱩᱜ ᱚᱠᱟᱨᱮ? ᱦᱮᱡ ᱜᱮ ᱵᱟᱭ ᱦᱮᱡ ᱞᱮᱱᱟ᱾ ᱩᱱᱤ ᱢᱟ ᱠᱩᱢᱵᱽᱲᱩ ᱛᱟᱦᱮᱸ ᱠᱟᱱᱟ, ᱪᱟᱞᱟᱣ ᱠᱟᱛᱮ ᱩᱱᱤ ᱴᱷᱮᱡ ᱟᱹᱠᱷᱨᱤᱧ ᱦᱚᱴᱚ ᱠᱟᱫᱟᱭ᱾ ᱵᱮᱪᱟᱨᱟ ᱡᱮᱞ ᱪᱟᱞᱟᱣ ᱦᱩᱭᱮᱱ ᱛᱟᱭᱟ, ᱩᱯᱟᱹᱭ ᱜᱮ ᱵᱟᱹᱱᱩᱜᱼᱟ, ᱥᱤᱥᱴᱮᱢ ᱜᱮ ᱚᱱᱠᱟᱱᱟ᱾ ᱩᱱᱤ ᱯᱨᱩᱯᱷ ᱵᱟᱭ ᱯᱨᱩᱯᱷ ᱫᱟᱲᱮᱭᱟᱫᱟ ᱡᱮ ᱤᱧᱤᱧ ᱠᱩᱢᱵᱽᱲᱩ ᱟᱠᱟᱫᱼᱟ ᱥᱮ ᱚᱠᱚᱭ ᱠᱚ ᱠᱩᱢᱵᱽᱲᱩ ᱟᱠᱟᱫ ᱟᱨ ᱚᱠᱚᱭ ᱴᱷᱮᱱ ᱤᱧ ᱦᱟᱛᱟᱣ ᱟᱠᱟᱫᱼᱟ᱾ ᱩᱱᱤ ᱯᱨᱩᱯᱷ ᱜᱮ ᱵᱟᱭ ᱯᱨᱩᱯᱷ ᱫᱟᱲᱮᱭᱟᱫᱟ᱾ ᱟᱫᱚ ᱚᱱᱟ ᱤᱭᱟᱹᱛᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱚᱱᱟᱛᱮ ᱤᱧᱦᱚᱸ ᱟᱵᱚᱨᱮᱱ ᱥᱚᱢᱟᱡᱽ, ᱜᱚ ᱵᱟᱵᱟ, ᱵᱚᱭᱦᱟ ᱢᱤᱥᱨᱟ ᱴᱷᱮᱱ ᱱᱚᱣᱟ ᱥᱚᱫᱚᱨ ᱥᱟᱱᱟᱧ ᱠᱟᱱᱟ ᱡᱮ ᱡᱟᱦᱟᱸᱭ ᱴᱷᱮᱡ ᱜᱮ ᱢᱳᱵᱟᱭᱤᱞ ᱫᱚ ᱡᱩᱫᱤᱢ ᱦᱟᱛᱟᱣ ᱨᱮᱦᱚᱸ ᱡᱟᱱᱟ ᱯᱟᱪᱟᱱᱟ ᱴᱷᱮᱡ ᱵᱚᱱ ᱦᱟᱛᱟᱣᱟ, ᱫᱚᱠᱟᱱ ᱨᱮᱵᱚᱱ ᱦᱟᱛᱟᱣ ᱨᱮᱦᱚᱸ ᱡᱟᱱᱟ ᱯᱟᱪᱟᱱᱟ ᱫᱚᱠᱟᱱ ᱨᱮᱵᱚᱱ ᱦᱟᱛᱟᱣ ᱨᱮᱦᱚᱸ ᱨᱚᱥᱤᱫ ᱫᱚ ᱵᱚᱱ ᱦᱟᱛᱟᱣ ᱜᱮᱭᱟ ᱡᱮ ᱵᱟᱝ ᱱᱚᱣᱟ ᱫᱚᱠᱟᱱ ᱨᱮ ᱱᱚᱣᱟ ᱢᱳᱵᱟᱭᱤᱞ ᱤᱧ ᱦᱟᱛᱟᱣ ᱟᱠᱟᱫ ᱥᱮ ᱯᱷᱟᱞᱱᱟ ᱦᱚᱲ ᱴᱷᱮᱱ ᱢᱳᱵᱟᱭᱤᱞ ᱤᱧ ᱦᱟᱛᱟᱣ ᱟᱠᱟᱫ᱾ ᱚᱱᱟ ᱤᱭᱟᱹᱛᱮ ᱡᱚᱛᱚ ᱦᱚᱲ ᱵᱚᱱ ᱥᱟᱵᱫᱷᱟᱱᱚᱜ ᱢᱟ ᱟᱨ ᱠᱟᱹᱴᱤᱡ ᱠᱟᱹᱴᱤᱡ ᱜᱟᱹᱞᱛᱤ ᱵᱟᱝ ᱠᱟᱛᱮ ᱵᱟᱵᱚᱱ ᱜᱟᱹᱞᱛᱤᱭᱟ᱾ ᱟᱨ ᱵᱟᱝᱠᱷᱟᱡ ᱫᱚ ᱠᱟᱹᱴᱤᱡ ᱠᱟᱹᱴᱤᱡ ᱜᱟᱹᱞᱛᱤ ᱠᱟᱨᱚᱱ ᱛᱮ ᱱᱚᱜᱼᱚᱭ ᱡᱮᱞ ᱵᱷᱮᱡᱟ ᱦᱩᱭᱮᱱ ᱛᱤᱧᱟᱹ, ᱱᱚᱣᱟᱛᱮ ᱤᱧ ᱦᱚᱸ ᱟᱹᱰᱤ ᱠᱚᱥᱴᱚ ᱜᱤᱧ ᱟᱹᱭᱠᱟᱹᱣ ᱮᱫᱟ᱾ ᱚᱱᱟ ᱤᱭᱟᱹᱛᱮ ᱟᱵᱚ ᱥᱚᱢᱟᱡᱽ ᱨᱮ ᱞᱟᱹᱭ ᱥᱟᱱᱟ ᱠᱤᱫᱤᱧᱟ᱾ ᱟᱨ ᱛᱮᱦᱮᱧ ᱟᱹᱰᱤ ᱡᱚᱠᱷᱚᱡ ᱨᱮ ᱱᱩᱭ ᱯᱨᱮᱢ ᱫᱟᱫᱟ ᱦᱮᱡ ᱟᱠᱟᱱᱟᱭ, ᱟᱨ ᱚᱱᱟ ᱤᱭᱟᱹᱛᱮ ᱟᱹᱞᱤᱧ ᱦᱩᱫᱤᱥ ᱠᱮᱫᱟ, ᱪᱚᱞᱚ ᱵᱟᱨ ᱠᱟᱛᱷᱟ ᱟᱵᱚᱨᱮᱱ ᱥᱚᱢᱟᱡᱽ ᱛᱟᱞᱟ ᱨᱮᱞᱟᱝ ᱫᱚᱦᱚᱭᱟ᱾ ᱟᱨ ᱟᱵᱚ ᱥᱚᱢᱟᱡᱽ ᱨᱮ ᱱᱤᱛ ᱦᱚᱸ ᱟᱹᱰᱤ ᱜᱟᱱ ᱟᱵᱚ ᱢᱮᱱᱟᱜ ᱵᱚᱱᱟ ᱡᱮ ᱛᱷᱟᱱᱟ ᱵᱟᱠᱷᱨᱟ ᱛᱮ ᱵᱟᱵᱚᱱ ᱵᱟᱲᱟᱭᱟ᱾ ᱡᱚᱛᱚ ᱜᱚ ᱵᱟᱵᱟ ᱵᱚᱭᱦᱟ ᱢᱤᱥᱨᱟ ᱴᱷᱮᱱ ᱱᱮᱦᱚᱨ ᱢᱮᱱᱟᱜᱼᱟ, ᱤᱧᱟᱹᱜ YouTube channel BK Santal film Jamtara subscribe ᱠᱟᱛᱮ ᱫᱚᱦᱚ ᱠᱟᱛᱟ ᱵᱚᱱ ᱯᱮ᱾ ᱟᱵᱚᱨᱮᱱ ᱥᱚᱢᱟᱡᱽ ᱱᱤᱛ ᱦᱚᱸ ᱟᱹᱰᱤ ᱜᱟᱱ ᱚᱱᱠᱟ ᱢᱮᱱᱟᱜ ᱵᱚᱱᱟ ᱡᱮ ᱛᱷᱟᱱᱟ ᱵᱟᱵᱚᱫ, ᱠᱳᱨᱴ ᱵᱟᱵᱚᱫ, ᱠᱮᱥ ᱵᱟᱵᱚᱫ ᱵᱟᱵᱚᱱ ᱵᱟᱲᱟᱭᱟ᱾ ᱤᱧ ᱦᱩᱫᱤᱥ ᱟᱠᱟᱫᱟ ᱡᱮ ᱥᱚᱯᱛᱟᱦ ᱨᱮ ᱥᱮ 2 ᱥᱚᱯᱛᱟᱦ ᱨᱮ ᱢᱤᱫ ᱵᱟᱨᱭᱟ ᱵᱷᱤᱰᱤᱭᱳ ᱵᱮᱱᱟᱣ ᱠᱟᱛᱮ ᱛᱷᱟᱱᱟ ᱵᱟᱵᱚᱫ, ᱠᱳᱨᱴ ᱵᱟᱵᱚᱫ, ᱠᱮᱥ ᱵᱟᱵᱚᱫ ᱤᱧ ᱞᱟᱹᱭ ᱥᱚᱫᱚᱨ ᱟᱵᱚᱱᱟ, ᱡᱟᱦᱟᱸ ᱫᱚ ᱡᱚᱛᱚ ᱦᱚᱲᱟᱜ ᱵᱟᱲᱟᱭ ᱛᱟᱦᱮᱱ ᱢᱟ᱾ ᱟᱨ ᱟᱫᱚ ᱚᱱᱟᱛᱮ ᱡᱚᱛᱚ ᱦᱚᱲ ᱴᱷᱮᱱ ᱱᱮᱦᱚᱨ ᱢᱮᱱᱟᱜᱼᱟ᱾ ᱥᱟᱹᱨᱤᱜᱮ ᱛᱮᱦᱮᱧ ᱱᱩᱭ ᱵᱤᱥᱣᱟᱥ ᱜᱚᱢᱠᱮ ᱡᱟᱦᱟᱸ ᱠᱟᱛᱷᱟᱭ ᱞᱟᱹᱭ ᱠᱮᱜᱼᱟ, ᱟᱹᱰᱤ ᱱᱟᱯᱟᱭ ᱠᱟᱛᱷᱟᱭ ᱞᱟᱹᱭ ᱠᱮᱜᱼᱟ᱾ ᱟᱨ ᱡᱟᱦᱟᱸ ᱠᱟᱛᱷᱟᱭ ᱞᱟᱹᱭ ᱠᱮᱜᱼᱟ, ᱟᱭᱟᱜ ᱤᱭᱩᱴᱩᱵᱽ ᱪᱮᱱᱮᱞ ᱡᱟᱦᱟᱸ ᱢᱮᱱᱟᱜᱼᱟ, ᱚᱱᱟ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱱᱟᱯᱟᱭ ᱱᱟᱯᱟᱭ, ᱡᱮᱭᱥᱮ ᱠᱤ ᱟᱵᱚ ᱛᱷᱟᱱᱟ ᱨᱮᱱᱟᱜ ᱵᱟᱵᱚᱫ, ᱠᱳᱨᱴ ᱨᱮᱱᱟᱜ ᱵᱟᱵᱚᱫ, ᱠᱮᱥ ᱨᱮᱱᱟᱜ ᱵᱟᱵᱚᱫ, ᱚᱱᱟ ᱡᱟᱦᱟᱸᱭ ᱟᱵᱚ ᱠᱷᱟᱥ ᱠᱟᱛᱮ ᱟᱵᱚ ᱥᱟᱱᱛᱟᱲ ᱵᱚᱭᱦᱟ ᱠᱚᱫᱚ ᱤᱱᱟᱹᱜ ᱢᱟᱱᱮ ᱥᱟᱭᱮᱫ ᱱᱟᱦᱟᱜ ᱤᱧᱟᱹᱜ ᱩᱭᱦᱟᱹᱨ ᱛᱮ ᱵᱟᱠᱚ ᱵᱟᱲᱟᱭᱟ᱾ ᱚᱱᱟ ᱠᱷᱟᱹᱛᱤᱨ ᱛᱮ ᱤᱧᱟᱹᱜ ᱢᱮᱱ, ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱟᱨ ᱥᱚᱯᱛᱟ ᱨᱮ ᱭᱟ ᱛᱚ ᱢᱟᱹᱦᱱᱟᱹ ᱨᱮ ᱦᱤᱡᱩᱜᱼᱟ, ᱚᱱᱟ ᱠᱚ ᱡᱟᱱᱠᱟᱨᱤ ᱮᱢᱚᱜ ᱞᱟᱹᱜᱤᱫ ᱛᱮ, ᱟᱨ ᱚᱱᱟ ᱠᱚ ᱧᱮᱞ ᱛᱟᱵᱚᱱ ᱯᱮ᱾ ᱟᱨ ᱢᱤᱫᱴᱮᱱ ᱟᱨᱚ ᱟᱵᱚᱨᱮᱱ ᱯᱮᱲᱟ ᱦᱚᱲ, ASI ᱚᱧᱡᱚᱱᱤ ᱠᱩᱢᱟᱨ ᱥᱮᱴᱮᱨ ᱮᱱᱟᱭ᱾ ᱵᱟᱨ ᱠᱟᱛᱷᱟ ᱱᱩᱭ ᱦᱚᱸ ᱦᱤᱱᱫᱤ ᱛᱮ ᱢᱮᱱ ᱥᱟᱱᱟᱭᱮ ᱠᱟᱱᱟ, ᱞᱟᱹᱭ ᱟᱸᱡᱚᱢ ᱵᱚᱱ᱾ ᱢᱳᱵᱟᱭᱤᱞ ᱵᱟᱠᱷᱨᱟ ᱜᱮ᱾ जोहार। कभी भी किसी का मोबाइल किसी से बिना कागज के नहीं खरीदना चाहिए और कभी भी अनजान व्यक्ति से मोबाइल नहीं लीजिए, नहीं तो आपको केस में जेल जाना पड़ेगा। कभी भी किसी अनजान व्यक्ति का दिया हुआ नहीं खाइए और नहीं किसी से बात कीजिए। और लेते हैं तो उसका मोबाइल अगर लेते हैं तो मोबाइल के साथ कागज़ लीजिए, एक दो गवाह का लीजिए और कागज़ का बिल लीजिए और एक कागज़ में लिखवा लीजिए कि हम ये आदमी से इतना में मोबाइल लिए हैं और एक दो आदमी का गवाह बनवा लीजिए। ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ᱾